ᱜᱚᱥᱟᱭᱜᱟᱸᱣ ᱦᱟᱵᱽᱨᱩᱵᱤᱞ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱢᱮᱱᱫᱚ ᱟᱥᱩ ᱡᱤᱞᱟ ᱵᱟᱭᱥᱤ ᱟᱹᱭᱩᱨ ᱛᱮ 17 ᱫᱷᱟᱣᱟᱜ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ᱾ ᱥᱮᱛᱟᱜ 12 ᱵᱟᱡᱟ ᱚᱠᱛᱮ ᱜᱟᱶᱛᱟ ᱨᱮᱭᱟᱜ ᱡᱷᱟᱱᱰᱤ ᱦᱤᱯᱤᱲ ᱠᱮᱫᱟ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱟᱥᱩ ᱜᱚᱥᱟᱭᱜᱟᱸᱣ ᱡᱮᱞᱟ ᱵᱟᱭᱥᱤ ᱨᱮᱱ ᱢᱟᱹᱡᱷᱤ ᱨᱚᱢᱮᱥ ᱢᱩᱨᱢᱩ᱾ ᱚᱱᱟ ᱛᱟᱭᱚᱢ ᱢᱟᱭᱟᱝ ᱜᱚᱦᱟ ᱯᱤᱸᱰ ᱨᱮ ᱵᱟᱦᱟ ᱢᱟᱞᱟ ᱠᱚ ᱪᱟᱞ ᱟᱠᱟᱫᱟ᱾ ᱞᱟᱹᱭ ᱛᱚᱨᱟ ᱞᱮᱠ ᱠᱟᱱᱟ, ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱥᱟᱵ ᱰᱤᱵᱤᱥᱚᱱ ᱨᱮᱭᱟᱜ ᱥᱟᱱᱛᱟᱞ ᱠᱚᱞᱚᱱᱤ ᱨᱮ ᱢᱮᱱᱟᱜ ᱦᱟᱨᱟᱯᱩᱛᱟ EM school ᱨᱮ 2005 ᱥᱟᱞ ᱨᱮᱭᱟᱜ 26 ᱢᱟᱨᱪ ᱦᱤᱞᱳᱜ ᱱᱚᱣᱟ ᱜᱟᱶᱛᱟ ᱫᱚ ᱡᱟᱱᱟᱢ ᱞᱮᱱᱟ᱾ ᱱᱤᱭᱟᱹ ᱥᱮᱨᱢᱟ ᱫᱚ 17 ᱥᱮᱨᱢᱟᱭ ᱞᱮᱵᱮᱫ ᱯᱟᱨᱚᱢ ᱠᱮᱫᱟ᱾ ᱟᱥᱟᱢ ᱯᱚᱱᱚᱛ ᱨᱮᱭᱟᱜ 17 ᱜᱚᱴᱟᱝ ᱡᱮᱞᱟ ᱨᱮᱦᱚᱸ ᱚᱱᱟ ᱠᱚᱢᱤᱴᱤ ᱵᱟᱸᱫᱷᱟᱣ ᱟᱠᱟᱱᱟ᱾ ᱪᱚᱞᱚ ᱮᱱᱠᱷᱟᱱ ᱚᱱᱟ ᱟᱠᱷᱲᱟ ᱠᱷᱚᱱ ᱟᱞᱮᱨᱮᱱ ᱨᱤᱯᱳᱨᱴᱟᱨ ᱥᱤᱵᱩᱞᱟᱞ ᱴᱩᱰᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ 17 ᱫᱷᱟᱣᱟᱜ ᱡᱟᱱᱟᱢ ᱢᱟᱦᱟ ᱠᱟᱱᱟ᱾ ᱟᱨ ᱛᱮᱦᱮᱧ ᱱᱚᱣᱟ 17 ᱫᱷᱟᱣᱟᱜ ᱡᱟᱱᱟᱢ ᱢᱟᱦᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱭᱟᱜ ᱚᱰᱟᱨ ᱥᱮᱫ ᱞᱮᱠᱟᱛᱮ ᱵᱨᱤᱦᱚᱛᱛᱚᱨ ᱟᱥᱟᱢ ᱨᱮ ᱥᱟᱱᱛᱟᱞ ᱚᱵᱷᱭᱩᱛᱷᱤᱛᱚ ᱚᱧᱪᱚᱞ ᱨᱮ ᱛᱤᱱᱟᱹᱜ ᱥᱟᱶᱛᱟᱞ ᱪᱷᱟᱛᱨᱚ ᱥᱚᱝᱥᱛᱷᱟ ᱢᱮᱱᱟᱜ, ᱡᱚᱛᱚ ᱥᱟᱶᱛᱟᱞ ᱪᱷᱟᱛᱨᱚ ᱥᱚᱝᱥᱛᱷᱟ ᱛᱮᱦᱮᱧᱟᱜ ᱫᱤᱱ ᱱᱚᱣᱟ ᱡᱟᱱᱟᱢ ᱢᱟᱦᱟ ᱠᱚ ᱨᱟᱹᱥᱠᱟᱹ ᱛᱮᱠᱚ ᱯᱟᱞᱚᱱᱮᱫ ᱠᱟᱱᱟ᱾ ᱟᱨ ᱛᱮᱦᱮᱧ ᱚᱠᱟ 17 ᱥᱮᱨᱢᱟ ᱦᱩᱭᱮᱱ, ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱚᱣᱟ ᱛᱟᱲᱟᱢ ᱨᱮ ᱟᱵᱚ ᱥᱟᱱᱛᱟᱞ ᱥᱚᱢᱟᱡᱽ ᱨᱮᱱ ᱡᱚᱛᱚ ᱟᱹᱛᱩ ᱰᱤᱦᱟᱹᱛ ᱨᱮᱱ ᱦᱚᱲ ᱠᱚ, ᱥᱟᱱᱛᱟᱞ ᱥᱚᱢᱟᱡᱽ ᱨᱮᱱ ᱦᱟᱨᱟᱜ ᱠᱟᱱ ᱡᱩᱣᱟᱹᱱ ᱠᱚᱲᱟ ᱠᱩᱲᱤ ᱠᱚ, ᱟᱨ ᱢᱤᱢᱤᱫ ᱟᱹᱛᱩ ᱨᱮᱱ ᱢᱟᱹᱡᱷᱤ ᱯᱟᱨᱟᱱᱤᱠ ᱠᱚ ᱥᱟᱶᱛᱮ ᱵᱩᱫᱽᱫᱷᱤᱡᱤᱵᱤ ᱠᱚ, ᱟᱭᱢᱟ ᱦᱚᱲᱟᱜ ᱫᱟᱭᱟ ᱫᱩᱞᱟᱹᱲ ᱛᱟᱦᱮᱸ ᱠᱟᱱᱟ, ᱥᱟᱦᱚᱥ ᱛᱟᱦᱮᱸ ᱠᱟᱱᱟ, ᱫᱤᱞ ᱛᱟᱦᱮᱸ ᱠᱟᱱᱟ᱾ ᱟᱨ ᱱᱩᱠᱩᱣᱟᱜ ᱚᱠᱟᱴᱟᱜ ᱡᱚᱱᱚᱜᱳᱥᱴᱤᱭᱟᱜ ᱠᱷᱚᱡᱽ ᱛᱮᱛᱟᱝ, ᱚᱠᱟᱴᱟᱜ ᱡᱚᱱᱚᱜᱳᱥᱴᱤᱭᱟᱜ ᱠᱚ ᱥᱤᱵᱟᱹᱲ ᱦᱚᱪᱚ ᱟᱠᱟᱱ, ᱥᱟᱱᱛᱷᱟᱣ ᱦᱚᱪᱚ ᱟᱠᱟᱱ, ᱱᱚᱣᱟ ᱥᱟᱱᱛᱷᱟᱣ ᱟᱨ ᱥᱤᱵᱟᱹᱲ ᱠᱷᱚᱱ ᱡᱮᱢᱚᱱ ᱯᱷᱩᱨᱜᱟᱹᱞ ᱠᱚ ᱧᱟᱢ, ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱫ ᱞᱮᱠᱟᱛᱮ ᱜᱚᱴᱟ ᱟᱥᱟᱢ ᱫᱤᱥᱚᱢ ᱨᱮᱱ ᱥᱟᱱᱛᱟᱞ ᱚᱠᱟ ᱠᱚ ᱟᱥ ᱠᱟᱱ, ᱚᱠᱟ ᱠᱚ ᱠᱷᱚᱡᱽ ᱠᱟᱱ, ᱱᱚᱣᱟ ᱯᱩᱨᱟᱹᱣ ᱨᱮ ᱱᱚᱣᱟ ᱛᱤᱱᱟᱹᱜ ᱦᱚᱲ ᱠᱚ ᱜᱚᱲᱚᱭᱮᱱ, ᱥᱟᱱᱟᱢ ᱦᱚᱲ ᱠᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱥᱟᱭ ᱥᱟᱭ ᱥᱟᱨᱦᱟᱣ ᱞᱮ ᱮᱢᱟ ᱠᱚ ᱠᱟᱱᱟ᱾ ᱟᱨ ᱩᱱᱠᱩ ᱞᱟᱹᱜᱤᱫ ᱛᱮᱦᱮᱧ ᱟᱞᱮᱭᱟᱜ ᱢᱚᱱ ᱚᱱᱛᱚᱨ ᱠᱷᱚᱱ ᱡᱚᱦᱟᱨ ᱛᱟᱦᱮᱱ ᱠᱟᱱᱟ᱾ ᱛᱮᱦᱮᱧ ᱱᱚᱣᱟ 17 ᱥᱮᱨᱢᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱚᱠᱟᱭ ᱠᱟᱹᱢᱤ ᱠᱮᱫ, ᱱᱚᱣᱟ ᱠᱟᱹᱢᱤ ᱦᱚᱨᱟ ᱠᱚᱨᱮ ᱵᱚᱱ ᱧᱮᱞ ᱞᱮᱠᱷᱟᱱ, ᱛᱮᱦᱮᱧ 17 ᱥᱮᱨᱢᱟ ᱨᱮ ᱜᱚᱴᱟ ᱟᱥᱟᱢ ᱫᱤᱥᱚᱢ ᱨᱮᱱ ᱥᱟᱱᱛᱟᱞ ᱠᱚᱣᱟᱜ ᱢᱤᱫᱴᱮᱱ ᱦᱩᱫᱤᱥ ᱡᱚᱝᱟᱜ ᱨᱮᱠᱚ ᱦᱮᱡ ᱠᱟᱱᱟ, ᱢᱤᱫᱴᱮᱱ ᱢᱚᱱᱮ ᱡᱚᱝᱟᱜ ᱨᱮᱠᱚ ᱦᱮᱡ ᱠᱟᱱᱟ ᱡᱮ ᱥᱟᱹᱨᱤᱜᱮ ᱟᱞᱮ ᱫᱚ ᱪᱟᱞᱟᱣᱮᱱ 70 ᱥᱮᱨᱢᱟ ᱱᱩᱭ ᱟᱥᱟᱢ ᱥᱚᱨᱠᱟᱨ ᱴᱷᱮᱱ ᱠᱷᱚᱱ, ᱵᱷᱟᱨᱚᱛ ᱥᱚᱨᱠᱟᱨ ᱴᱷᱮᱱ ᱠᱷᱚᱱ ᱞᱮ ᱥᱤᱵᱟᱹᱲ ᱦᱚᱪᱚᱭᱮᱱᱟ, ᱥᱟᱱᱛᱷᱟᱣ ᱦᱚᱪᱚᱭᱮᱱᱟᱞᱮ, ᱠᱚᱪᱞᱚᱱ ᱦᱚᱪᱚᱭᱮᱱᱟᱞᱮ, ᱟᱨ ᱚᱱᱠᱟᱛᱮ ᱟᱞᱮᱭᱟᱜ ᱦᱚᱠ ᱟᱨ ᱟᱹᱭᱫᱟᱹᱨᱤ ᱠᱷᱚᱱ ᱟᱥᱟᱢ ᱥᱚᱨᱠᱟᱨ ᱛᱮᱦᱮᱧ ᱮ ᱵᱚᱧᱪᱤᱛᱮᱫ ᱞᱮ ᱠᱟᱱᱟ᱾ ᱟᱥᱟᱢ ᱥᱚᱨᱠᱟᱨ ᱟᱞᱮᱭᱟᱜ ᱦᱚᱠ ᱟᱨ ᱟᱹᱭᱫᱟᱹᱨᱤ ᱮᱢᱚᱜ ᱨᱮᱭᱟᱜ ᱤᱪᱪᱷᱟ ᱵᱟᱭ ᱯᱨᱚᱠᱟᱥᱮᱫ ᱠᱟᱱᱟ᱾ ᱱᱚᱣᱟ ᱨᱮᱭᱟᱜ ᱦᱩᱫᱤᱥ ᱡᱚᱝᱟᱜ, ᱱᱚᱣᱟ ᱨᱮᱭᱟᱜ ᱥᱮᱸᱜᱮᱞ ᱛᱮᱦᱮᱧ ᱚᱱᱛᱚᱨ ᱨᱮ ᱥᱟᱱᱟᱢ ᱠᱚᱣᱟᱜ ᱡᱩᱞ ᱠᱟᱱᱟ᱾ ᱟᱨ ᱚᱱᱟ ᱡᱩᱞᱮᱱ ᱥᱮᱫ ᱞᱮᱠᱟ ᱛᱮᱜᱮ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ 17 ᱥᱮᱨᱢᱟ ᱵᱤᱱ ᱵᱤᱞᱚᱢ ᱛᱮ, ᱵᱤᱱ ᱛᱤᱸᱜᱩ ᱛᱮ ᱱᱚᱣᱟ ᱥᱚᱝᱜᱨᱟᱢᱮ ᱪᱟᱞᱟᱣ ᱟᱹᱜᱩ ᱠᱮᱫᱟ᱾ ᱟᱨ ᱚᱱᱟ ᱥᱚᱝᱜᱨᱟᱢ ᱥᱮᱫ ᱞᱮᱠᱟᱛᱮ ᱥᱟᱱᱛᱟᱲ ᱡᱟᱹᱛ ᱨᱮ ᱱᱟᱣᱟ ᱟᱭᱟᱜ ᱵᱷᱟᱥᱟ ᱨᱮᱭᱟᱜ, ᱟᱭᱟᱜ ᱦᱟᱥᱟ ᱨᱮᱭᱟᱜ, ᱟᱭᱟᱜ ᱥᱚᱝᱵᱤᱫᱷᱟᱱᱤᱠ ᱦᱚᱠ ᱟᱹᱭᱫᱟᱹᱨᱤ ᱨᱮᱭᱟᱜ ᱢᱤᱫᱴᱮᱱ ᱱᱟᱣᱟ ᱟᱲᱟᱝ ᱮ ᱮᱦᱚᱵ ᱠᱮᱫᱟ᱾ ᱟᱨ ᱱᱚᱣᱟ ᱟᱲᱟᱝ ᱥᱮᱫ ᱞᱮᱠᱟᱛᱮ ᱱᱚᱣᱟᱭ ᱯᱨᱚᱢᱟᱱᱮᱫ ᱠᱟᱱᱟ ᱡᱮ ᱟᱥᱟᱢ ᱨᱮᱱ ᱥᱟᱱᱛᱟᱲ ᱠᱚ ᱛᱮᱦᱮᱧ ᱥᱟᱹᱨᱤᱜᱮ ᱚᱱᱟ ᱠᱚ ᱚᱱᱩᱵᱷᱚᱵ ᱠᱮᱫᱟ ᱡᱮ ᱛᱮᱦᱮᱧᱟᱜ ᱫᱤᱱ ᱨᱮ 70 ᱥᱮᱨᱢᱟ ᱛᱟᱭᱚᱢ ᱡᱩᱫᱤ ᱟᱥᱟᱢ ᱥᱚᱨᱠᱟᱨ ᱟᱞᱮᱭᱟᱜ ᱦᱚᱠ ᱟᱨ ᱟᱹᱭᱫᱟᱹᱨᱤ ᱵᱟᱭ ᱮᱢᱟᱞᱮ ᱠᱟᱱᱟ, ᱟᱞᱮᱭᱟᱜ ᱚᱠᱟᱴᱟᱜ ST ᱥᱤᱰᱩᱞᱤᱝ, ᱥᱤᱰᱩᱞ ᱥᱴᱮᱴᱟᱥ ᱧᱟᱢ ᱡᱟᱹᱨᱩᱲ ᱛᱟᱦᱮᱸ ᱠᱟᱱᱟ, ᱚᱱᱟ ᱵᱟᱭ ᱮᱢᱟᱞᱮ ᱠᱟᱱᱟ᱾ ᱛᱮᱦᱮᱧ ᱟᱥᱟᱢ ᱨᱮᱭᱟᱜ ᱯᱚᱵᱤᱛᱨᱚ ᱯᱩᱛᱷᱤ, ᱦᱟᱥᱟ ᱨᱮᱭᱟᱜ ᱯᱩᱛᱷᱤ ᱨᱮ ᱚᱞ ᱢᱮᱱᱟᱜᱼᱟ ᱡᱮ ᱟᱥᱟᱢ ᱨᱮᱱ ᱥᱟᱱᱛᱟᱲ ᱠᱚᱣᱟᱜ ᱥᱚᱝᱨᱚᱠᱠᱷᱚᱱ ᱥᱨᱮᱱᱤ ᱨᱮᱱ ᱦᱟᱥᱟ ᱠᱟᱱ ᱛᱟᱠᱚᱣᱟ, ᱢᱮᱱᱠᱷᱟᱱ ᱛᱮᱦᱮᱧᱟᱜ ᱫᱤᱱ ᱨᱮ ᱚᱱᱟ ᱠᱚ ᱵᱟᱝ ᱥᱚᱝᱨᱚᱠᱠᱷᱚᱱ ᱠᱟᱱᱟ᱾ ᱤᱱᱟᱹ ᱥᱟᱶ ᱥᱟᱶᱛᱮ ᱥᱟᱱᱛᱟᱲ ᱡᱟᱹᱛᱟᱜ ᱵᱷᱟᱥᱟ ᱚᱠᱟᱴᱟᱜ ᱯᱚᱵᱤᱛᱨᱚ ᱥᱚᱝᱵᱤᱫᱷᱟᱱ ᱨᱮ ᱚᱞ ᱪᱟᱲᱦᱟᱣ ᱜᱮ, ᱚᱱᱟ ᱵᱷᱟᱥᱟ ᱦᱤᱥᱟᱹᱵ ᱛᱮᱦᱚᱸ ᱟᱥᱟᱢ ᱨᱮ ᱛᱮᱦᱮᱧ ᱯᱟᱲᱦᱟᱜ ᱞᱟᱹᱜᱤᱫ ᱟᱹᱛ ᱟᱨ ᱚᱵᱥᱚᱨ ᱵᱟᱝ ᱧᱟᱢᱚᱜ ᱠᱟᱱᱟ᱾ ᱚᱱᱟ ᱵᱷᱟᱥᱟ ᱞᱟᱦᱟᱭ ᱞᱟᱹᱜᱤᱫ, ᱪᱚᱨᱪᱟᱭ ᱞᱟᱹᱜᱤᱫ ᱦᱚᱸ ᱥᱚᱨᱠᱟᱨ ᱠᱷᱚᱱ ᱥᱩᱵᱤᱫᱷᱟ ᱠᱚ ᱵᱟᱝ ᱧᱟᱢᱚᱜ ᱠᱟᱱᱟ᱾ ᱱᱚᱣᱟ ᱛᱮᱭ ᱯᱨᱚᱢᱟᱱ ᱫᱟ ᱡᱮ ᱥᱟᱱᱛᱟᱲ ᱡᱟᱹᱛ ᱫᱚ ᱛᱮᱦᱮᱧ ᱦᱚᱸ, ᱱᱤᱛ ᱦᱚᱸ ᱥᱟᱹᱫᱷᱤᱱ ᱛᱟᱭᱚᱢ ᱥᱤᱵᱟᱹᱲ ᱟᱨ ᱥᱟᱱᱛᱷᱟᱣ ᱛᱟᱞᱟᱨᱮ ᱢᱮᱱᱟᱜ ᱠᱚᱣᱟ᱾ ᱱᱚᱣᱟ ᱥᱟᱹᱫᱷᱤᱱ ᱫᱤᱥᱚᱢ ᱨᱮ ᱯᱚᱨᱟᱫᱷᱤᱱ ᱱᱟᱜᱚᱨᱤᱠ ᱞᱮᱠᱟ ᱢᱮᱱᱟᱜ ᱠᱚᱣᱟ᱾ ᱱᱚᱣᱟ ᱦᱟᱨᱟᱜ ᱠᱟᱱ ᱡᱩᱣᱟᱹᱱ ᱠᱚ, ᱠᱚᱲᱟ ᱠᱩᱲᱤ ᱠᱚᱠᱚ ᱚᱱᱩᱵᱷᱚᱵ ᱠᱮᱫᱟ, ᱦᱟᱨᱟᱜ ᱠᱟᱱ ᱥᱟᱶᱛᱟ ᱠᱚᱠᱚ ᱚᱱᱩᱵᱷᱚᱵ ᱠᱮᱫᱟ᱾ ᱟᱨ ᱱᱚᱣᱟ ᱥᱮᱫ ᱞᱮᱠᱟᱛᱮ ᱛᱮᱦᱮᱧ ᱟᱥᱟᱢ ᱥᱚᱨᱠᱟᱨ ᱴᱷᱮᱱ ᱢᱤᱫᱴᱮᱱ ᱠᱟᱛᱷᱟ ᱟᱞᱮ ᱟᱦᱵᱟᱱ ᱥᱟᱱᱟᱭᱮᱫ ᱞᱮ ᱠᱟᱱᱟ ᱡᱮ ᱪᱟᱞᱟᱣᱮᱱ 70 ᱥᱮᱨᱢᱟ ᱫᱤᱱ ᱟᱥᱟᱢ ᱥᱚᱨᱠᱟᱨ ᱛᱮᱦᱮᱧ ᱴᱤ ᱴᱨᱟᱭᱤᱵᱽᱥ ᱦᱤᱥᱟᱹᱵ ᱛᱮ, ᱮᱠᱥ ᱴᱤ ᱴᱨᱟᱭᱤᱵᱽᱥ ᱦᱤᱥᱟᱹᱵ ᱛᱮ ᱧᱩᱛᱩᱢ ᱠᱮᱫ ᱞᱮᱭᱟ᱾ ᱢᱮᱱᱠᱷᱟᱱ ᱱᱤᱭᱟᱹ ᱫᱷᱟᱣ ᱱᱤᱭᱟᱹ ᱠᱟᱛᱷᱟ ᱟᱹᱰᱤ ᱥᱯᱚᱥᱴᱚ ᱜᱮᱭᱟ ᱡᱮ ᱥᱟᱱᱛᱟᱲ ᱡᱟᱹᱛ ᱪᱟ ᱡᱚᱱᱚᱜᱳᱥᱴᱤ ᱦᱤᱥᱟᱹᱵ ᱛᱮ ᱱᱟᱣᱟᱠᱚᱨᱚᱱ ᱠᱚᱨᱮ ᱚᱠᱚᱭ ᱠᱚ ᱚᱝᱥᱤᱫᱟᱨ ᱠᱚ ᱦᱟᱛᱟᱣ ᱫᱟ, ᱚᱠᱚᱭ ᱫᱚ ᱫᱟᱭᱤᱛᱛᱚ ᱠᱚ ᱦᱟᱛᱟᱣ ᱫᱟ, ᱩᱱᱠᱩ ᱛᱮᱦᱮᱧ ᱠᱚ ᱦᱩᱸᱥᱤᱭᱟᱹᱨ ᱞᱮ ᱮᱢᱟ ᱠᱚ ᱠᱟᱱᱟ, ᱡᱮᱢᱚᱱ ᱡᱟᱹᱛ ᱧᱩᱛᱩᱢ ᱛᱮ ᱡᱟᱦᱟᱱᱟᱜ ᱨᱟᱡᱽᱱᱤᱛᱤ ᱵᱟᱝ ᱡᱟᱹᱨᱩᱲᱟ᱾ ᱤᱱᱟᱹᱜ ᱫᱤᱱ 70 ᱵᱚᱪᱷᱚᱨ ᱱᱚᱣᱟ ᱥᱟᱱᱛᱟᱲ ᱡᱟᱹᱛᱟᱜ ᱩᱱᱩᱯᱨᱩᱢ ᱮᱢᱚᱜ ᱞᱟᱹᱜᱤᱫ ᱛᱮ ᱟᱭᱢᱟ ᱠᱚᱲᱟ ᱠᱚ ᱜᱚᱡ ᱮᱱᱟ, ᱟᱭᱢᱟ ᱠᱚᱣᱟᱜ ᱥᱚᱢᱚᱭ ᱱᱚᱥᱴᱚ ᱟᱠᱟᱱᱟ, ᱟᱭᱢᱟ ᱠᱚ ᱱᱚᱣᱟ ᱨᱮ ᱫᱤᱞ ᱫᱟᱲᱮ ᱠᱚ ᱮᱢ ᱠᱟᱫᱟ, ᱢᱮᱱᱠᱷᱟᱱ ᱱᱩᱠᱩᱣᱟᱜ ᱢᱟᱱ ᱥᱚᱱᱢᱟᱱ ᱠᱷᱟᱹᱛᱤᱨ ᱛᱮ ᱡᱮᱢᱚᱱ ᱪᱟ ᱡᱚᱱᱚᱜᱳᱥᱴᱤ ᱧᱩᱛᱩᱢ ᱨᱮ ᱱᱟᱢᱟᱠᱚᱨᱚᱱ ᱠᱟᱛᱮ ᱟᱵᱚᱣᱟᱜ ᱫᱟᱢᱟᱱ ᱡᱟᱹᱛ ᱚᱱᱟ ᱨᱮ ᱵᱟᱵᱚᱱ ᱴᱷᱮᱞᱟᱣ ᱢᱮᱥᱟᱞ, ᱟᱨ ᱚᱱᱠᱟᱛᱮ ᱡᱟᱹᱛ ᱨᱮᱭᱟᱜ ᱦᱚᱠ ᱟᱹᱭᱫᱟᱹᱨᱤ ᱠᱷᱚᱱ ᱡᱮᱢᱚᱱ ᱵᱟᱵᱚᱱ ᱵᱚᱱᱥᱤᱛ ᱠᱚ᱾ ᱡᱩᱫᱤ ᱱᱟᱦᱟᱜ ᱱᱚᱣᱟ ᱟᱨ ᱩᱥᱠᱩᱨ ᱨᱮ ᱡᱩᱫᱤ ᱡᱟᱦᱟᱸᱭ ᱢᱮᱱᱟᱭᱟ, ᱱᱚᱣᱟᱭ ᱯᱨᱚᱢᱟᱱᱟ ᱡᱮ ᱩᱱᱤ ᱫᱚ ᱥᱩᱵᱤᱫᱷᱟ ᱡᱟᱹᱨᱩᱲᱟᱭ ᱠᱟᱱᱟ, ᱦᱚᱠ ᱟᱨ ᱟᱹᱭᱫᱟᱹᱨᱤ ᱫᱚ ᱵᱟᱝ ᱡᱟᱹᱨᱩᱲᱟᱭ ᱠᱟᱱᱟ᱾ ᱱᱤᱛᱚᱜ ᱫᱚ ᱥᱟᱨᱟ ᱫᱤᱥᱚᱢ ᱨᱮᱱ ᱥᱟᱱᱛᱟᱲ ᱠᱚᱠᱚ ᱠᱷᱚᱡᱚᱜ ᱠᱟᱱᱟ ᱡᱮᱢᱚᱱ ᱟᱞᱮ ᱥᱩᱵᱤᱫᱷᱟ ᱫᱚ ᱵᱟᱝ, ᱵᱤᱪᱠᱚᱢ ᱥᱚᱝᱵᱤᱫᱷᱟᱱ ᱨᱮᱭᱟᱜ ᱦᱚᱠ ᱟᱹᱭᱫᱟᱹᱨᱤ ᱡᱟᱹᱨᱩᱲ ᱞᱮ ᱠᱟᱱᱟ᱾ ᱛᱮᱦᱮᱧ ᱚᱱᱟ ᱠᱷᱟᱹᱛᱤᱨ ᱛᱮ ᱱᱚᱣᱟ ᱠᱷᱚᱱ ᱡᱮᱢᱚᱱ ᱵᱤᱨᱳᱫᱷ ᱠᱚ ᱛᱟᱦᱮᱱ᱾ ᱫᱚᱥᱟᱨ ᱠᱟᱛᱷᱟ ᱫᱚ ᱦᱩᱭ ᱠᱟᱱᱟ, ᱦᱟᱥᱟ ᱨᱮᱭᱟᱜ ᱡᱟᱦᱟᱸ ᱞᱮᱠᱟ ᱨᱮᱦᱚᱸ ᱠᱚᱢᱯᱨᱚᱢᱟᱭᱤᱡᱽ ᱵᱟᱹᱱᱩᱜᱼᱟ, ᱠᱟᱨᱚᱱ ᱥᱚᱝᱨᱚᱠᱠᱷᱤᱛᱚ ᱥᱨᱮᱱᱤ ᱨᱮᱭᱟᱜ ᱦᱟᱥᱟ ᱠᱟᱱᱟ᱾ ᱱᱚᱣᱟ ᱦᱟᱥᱟ ᱨᱮ ᱡᱟᱦᱟᱸᱭ ᱦᱚᱸ ᱵᱟᱭ ᱫᱟᱞᱟᱞ ᱫᱟᱲᱮᱭᱟᱜᱼᱟ᱾ ᱛᱮᱦᱮᱧ ᱠᱷᱚᱱ ᱟᱥᱟᱢ ᱥᱚᱨᱠᱟᱨ ᱴᱷᱮᱱ ᱱᱚᱣᱟ ᱞᱮ ᱱᱮᱦᱚᱨᱮᱫ ᱠᱟᱱᱟ, ᱱᱚᱣᱟ ᱨᱮ ᱟᱹᱰᱤ ᱡᱚᱝᱜᱤ ᱟᱱᱫᱳᱞᱚᱱ ᱦᱩᱭᱩᱜ ᱨᱮᱭᱟᱜ ᱢᱮᱱᱟᱜᱼᱟ᱾ ᱟᱨ ᱡᱚᱛᱚ ᱦᱚᱲ ᱵᱚᱱ ᱵᱟᱲᱟᱭᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱡᱟᱜᱽᱣᱟᱱ ᱥᱚᱵᱷᱟᱭ ᱦᱩᱭ ᱦᱚᱪᱚᱭᱮᱫ ᱠᱟᱱᱟ, ᱟᱨ ᱱᱚᱣᱟ ᱡᱟᱜᱽᱨᱚᱱ ᱥᱚᱵᱷᱟ ᱢᱩᱪᱟᱹᱫ ᱛᱟᱭᱚᱢ ᱛᱮᱦᱮᱧ ᱮᱯᱨᱤᱞ ᱪᱟᱸᱫᱳ ᱨᱮᱭᱟᱜ 28 ᱛᱟᱹᱨᱤᱠᱷ ᱜᱩᱣᱟᱦᱟᱴᱤ ᱨᱮ ᱞᱟᱹᱴᱩ ᱜᱚᱱᱚ ᱡᱟᱜᱚᱨᱚᱱ ᱢᱮᱱᱟᱜᱼᱟ, ᱜᱚᱱᱚ ᱟᱱᱫᱳᱞᱚᱱ ᱢᱮᱱᱟᱜᱼᱟ᱾ ᱱᱚᱣᱟ ᱠᱷᱟᱹᱛᱤᱨ ᱛᱮ ᱡᱚᱛᱚ ᱦᱚᱲ ᱱᱤᱭᱟᱹ ᱚᱠᱛᱮ ᱨᱮ ᱟᱥᱟᱢ ᱥᱚᱨᱠᱟᱨ ᱴᱷᱮᱱ ᱱᱮᱦᱚᱨ ᱞᱮ ᱫᱚᱦᱚᱭᱮᱫ ᱠᱟᱱᱟ, ᱡᱮᱢᱚᱱ ᱵᱷᱟᱥᱟ ᱨᱮᱭᱟᱜ ᱠᱟᱛᱷᱟ, ᱦᱟᱥᱟ ᱨᱮᱭᱟᱜ ᱠᱟᱛᱷᱟ ᱟᱨ ST ᱨᱮᱭᱟᱜ ᱠᱟᱛᱷᱟ, ᱡᱮᱢᱚᱱ ᱱᱚᱣᱟ ᱨᱮ ᱪᱮᱫ ᱦᱚᱸ ᱠᱚᱢᱯᱨᱚᱢᱟᱭᱤᱡᱽ ᱵᱟᱝ ᱦᱩᱭᱩᱜᱼᱟ᱾ ᱥᱚᱨᱠᱟᱨ ᱡᱮᱢᱚᱱ ᱤᱢᱤᱰᱤᱭᱮᱴ ᱱᱚᱣᱟ ᱠᱚ ᱵᱤᱥᱚᱭ ᱨᱮ ᱥᱟᱱᱛᱟᱞ ᱡᱚᱱᱚᱜᱳᱥᱴᱤᱭᱟᱜ ᱛᱤᱱᱟᱹᱜ ᱪᱷᱟᱛᱨᱚ ᱥᱚᱝᱜᱚᱴᱷᱚᱱ ᱠᱚ ᱢᱮᱱᱟᱜᱼᱟ, ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱡᱚᱛᱚ ᱥᱚᱝᱜᱚᱴᱷᱚᱱ ᱢᱤᱞᱟᱹᱣ ᱠᱟᱛᱮ ᱡᱮᱢᱚᱱ ᱢᱤᱫᱴᱮᱱ ᱮᱠᱟ ᱦᱚᱱᱢᱟᱱ ᱢᱤᱫᱴᱮᱱ ᱟᱞᱳᱪᱚᱱᱟ ᱥᱚᱠᱨᱚᱭ ᱦᱚᱭ, ᱱᱚᱣᱟ ᱞᱟᱹᱜᱤᱫ ᱟᱞᱮ ᱟᱥᱟᱢ ᱥᱚᱨᱠᱟᱨ ᱴᱷᱮᱱ ᱟᱦᱵᱟᱱ ᱞᱮ ᱫᱚᱦᱚ ᱠᱮᱫᱟ᱾ ᱡᱟᱹᱛ ᱟᱨ ᱥᱚᱢᱟᱡᱽ ᱚᱠᱟᱴᱟᱜ, ᱚᱠᱟ ᱦᱤᱥᱟᱹᱵ ᱛᱮ ᱦᱚᱲ ᱠᱚ ᱩᱰᱩᱠ ᱠᱟᱱ ᱛᱮᱦᱮᱧᱟᱜ ᱫᱤᱱ ᱨᱮ, ᱛᱮᱦᱮᱧ ᱡᱟᱹᱛ ᱟᱨ ᱥᱚᱢᱟᱡᱽ ᱞᱟᱹᱜᱤᱫ ᱛᱮᱦᱮᱧ ᱜᱮᱭᱟᱱᱫᱤᱯ ᱢᱩᱨᱢᱩ ᱞᱮᱠᱟᱱ ᱡᱩᱣᱟᱹᱱ ᱠᱚᱲᱟ, ᱛᱮᱦᱮᱧ ᱵᱮᱱᱮᱰᱤᱠ ᱦᱮᱢᱵᱨᱚᱢ ᱞᱮᱠᱟᱱ ᱢᱤᱫᱴᱮᱱ ᱵᱩᱫᱽᱫᱷᱤᱡᱤᱵᱤ, ᱵᱚᱫᱚᱱ ᱦᱟᱸᱥᱫᱟ ᱞᱮᱠᱟᱱ ᱢᱤᱫᱴᱮᱱ ᱵᱩᱫᱽᱫᱷᱤᱡᱤᱵᱤ, ᱚᱱᱠᱟ ᱟᱭᱢᱟ ᱦᱚᱲ ᱛᱮᱦᱮᱧ ᱱᱚᱣᱟ ᱡᱟᱹᱛ ᱟᱨ ᱥᱚᱢᱟᱡᱽ ᱞᱟᱹᱜᱤᱫ ᱠᱚ ᱵᱮᱸᱰᱟᱣ ᱮᱱᱟ ᱟᱨ ᱩᱱᱠᱩᱣᱟᱜ ᱢᱟᱭᱟᱢ ᱛᱮᱦᱮᱧ ᱦᱚᱸ ᱵᱮᱨᱮᱞ ᱜᱮᱭᱟ᱾ ᱚᱱᱟ ᱢᱟᱭᱟᱢ ᱠᱷᱟᱹᱛᱤᱨ ᱛᱮᱜᱮ ᱛᱮᱦᱮᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ 17 ᱥᱮᱨᱢᱟ ᱵᱤᱱ ᱛᱤᱸᱜᱩ ᱛᱮ, ᱵᱤᱱ ᱮᱴᱠᱮᱴᱚᱬᱮ ᱛᱮ ᱱᱚᱣᱟ ᱥᱚᱝᱜᱨᱟᱢᱮ ᱪᱟᱞᱟᱣ ᱟᱹᱜᱩ ᱠᱮᱫᱟ᱾ ᱳᱰᱤᱥᱟ ᱯᱚᱱᱚᱛ ᱠᱮᱣᱚᱱᱡᱷᱚᱨ ᱡᱮᱞᱟ ᱟᱱᱚᱱᱫᱚᱯᱩᱨ ᱵᱞᱚᱠ ᱟᱣᱛᱟ ᱨᱮ ᱢᱮᱱᱟᱜ ᱠᱷᱤᱞᱤᱭᱟᱴᱤᱯᱩ ᱟᱛᱳ ᱨᱮ ᱥᱟᱶᱛᱟ, ᱜᱟᱶᱛᱟ ᱟᱨ ᱚᱞᱚᱜ ᱯᱟᱲᱦᱟᱣ ᱞᱟᱹᱭᱛᱮ ᱢᱤᱫ ᱫᱩᱯᱲᱩᱵ ᱥᱟᱯᱲᱟᱣ ᱞᱮᱱ ᱛᱟᱦᱮᱸ ᱠᱟᱱᱟ᱾ ᱚᱱᱟ ᱫᱩᱯᱲᱩᱵ ᱫᱚ ᱵᱨᱟᱧᱪ ᱚᱯᱷᱤᱥ ᱮᱥᱮᱠᱟ ᱟᱱᱚᱱᱫᱚᱯᱩᱨ ᱦᱚᱛᱮᱛᱮ ᱥᱟᱯᱲᱟᱣ ᱞᱮᱱ ᱛᱟᱦᱮᱸ ᱠᱟᱱᱟ᱾ ᱯᱮ ᱜᱚᱴᱟᱝ ᱯᱤᱲ ᱨᱮᱱ ᱯᱤᱲ ᱯᱟᱨᱜᱟᱱᱟ ᱟᱨ ᱜᱷᱟᱴ ᱯᱟᱨᱜᱟᱱᱟ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱥᱟᱱᱛᱚ ᱥᱚᱨᱮᱱᱮ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱩᱯᱨᱩᱢ ᱞᱟᱹᱭ ᱵᱤᱱ᱾ ᱩᱯᱨᱩᱢ ᱫᱚ ᱵᱤᱯᱤᱱ ᱵᱤᱦᱟᱨᱤ ᱦᱟᱸᱥᱫᱟ᱾ ᱟᱨ ᱱᱚᱣᱟ ᱵᱤᱳ ᱟᱥᱮᱠᱟ ᱟᱱᱚᱱᱫᱚᱯᱩᱨ ᱡᱳᱱ ᱨᱤᱱᱤᱡ ᱯᱟᱨᱥᱮᱛ, ᱯᱨᱮᱥᱤᱰᱮᱱᱴ᱾ ᱛᱚ, ᱱᱚᱰᱮ ᱫᱩᱯᱲᱩᱵ ᱠᱷᱤᱞᱤᱭᱟᱴᱤᱯᱩ ᱨᱮ ᱫᱚᱦᱚ ᱞᱮᱱᱟ, ᱪᱮᱫ ᱠᱚ ᱚᱱᱠᱟ ᱜᱟᱯᱟᱞᱢᱟᱨᱟᱣ ᱦᱩᱭᱱᱟ? ᱱᱚᱣᱟ ᱜᱟᱯᱟᱞᱢᱟᱨᱟᱣ ᱫᱚ ᱱᱚᱣᱟ ᱛᱟᱦᱮᱸ ᱠᱟᱱᱟ, ᱛᱮᱦᱮᱧ ᱱᱚᱣᱟ ᱟᱱᱚᱱᱫᱚᱯᱩᱨ ᱥᱚᱵ ᱰᱤᱵᱷᱤᱡᱚᱱ ᱨᱮ ᱡᱟᱦᱟᱸ ᱛᱤᱱᱟᱹᱜ ᱯᱤᱲ ᱯᱟᱨᱜᱟᱱᱟ ᱠᱚᱠᱚ ᱛᱟᱦᱮᱸ ᱠᱟᱱᱟ, ᱥᱟᱶᱛᱮ ᱟᱠᱚᱨᱮᱱ ᱠᱟᱹᱢᱤᱭᱟᱹ ᱠᱚ ᱟᱨ ᱱᱚᱣᱟ ᱵᱤᱳ ᱟᱥᱮᱠᱟ ᱨᱮᱱ ᱠᱟᱹᱢᱤᱭᱟᱹ ᱠᱚ, ᱱᱩᱠᱩᱣᱟᱱᱛᱮ ᱢᱤᱫᱴᱟᱝ ᱫᱩᱯᱲᱩᱵ ᱛᱟᱦᱮᱸ ᱠᱟᱱᱟ, ᱡᱮᱢᱚᱱ ᱟᱜᱟᱢᱤ ᱫᱤᱱ ᱨᱮ ᱟᱵᱚᱣᱟᱜ ᱡᱟᱹᱛᱤ ᱟᱨ ᱫᱷᱚᱨᱚᱢ ᱟᱨ ᱞᱟᱠᱪᱟᱨ ᱪᱮᱫ ᱞᱮᱠᱟᱨᱮ ᱵᱟᱧᱪᱟᱣ ᱫᱚᱦᱚᱜᱼᱟ, ᱚᱱᱟ ᱤᱫᱤ ᱠᱟᱛᱮ ᱛᱮᱦᱮᱧ ᱯᱩᱥᱴᱟᱹᱣ ᱥᱟᱺᱦᱤᱡ ᱜᱟᱯᱟᱞᱢᱟᱨᱟᱣ ᱦᱩᱭᱱᱟ᱾ ᱟᱨ ᱯᱟᱨᱜᱟᱱᱟ ᱠᱚ ᱱᱚᱣᱟ ᱨᱮᱭᱟᱝ ᱱᱟᱯᱟᱭ ᱥᱟᱺᱦᱤᱡ ᱠᱚ ᱠᱟᱹᱢᱤᱭᱟ ᱢᱮᱱᱛᱮ ᱡᱚᱛᱚ ᱯᱟᱨᱜᱟᱱᱟ ᱠᱚᱠᱚ ᱞᱟᱹᱭ ᱥᱚᱫᱚᱨ ᱠᱮᱫᱟ᱾ ᱛᱤᱱᱟᱹᱜ ᱯᱟᱨᱜᱟᱱᱟ ᱠᱚ ᱦᱮᱡ ᱞᱮᱱᱟ ᱟᱨ ᱚᱱᱟ ᱥᱟᱶᱛᱮ ᱢᱟᱹᱡᱷᱤ ᱵᱟᱵᱟ ᱠᱚ ᱛᱤᱱᱟᱹᱜ ᱠᱚ ᱦᱮᱡ ᱞᱮᱱ ᱛᱟᱦᱮᱸᱫ ᱱᱚᱰᱮ ᱫᱩᱲᱩᱵ ᱛᱮᱦᱮᱧ ᱫᱚ ᱴᱷᱟᱶ ᱨᱮ? ᱱᱚᱰᱮ ᱢᱟᱹᱡᱷᱤ ᱵᱟᱵᱟ ᱠᱚᱫᱚ ᱵᱟᱝ ᱠᱚ ᱦᱚᱦᱚ ᱟᱠᱟᱱᱟ᱾ ᱯᱤᱲ ᱨᱤᱱ ᱯᱟᱨᱜᱟᱱᱟ ᱟᱨ ᱡᱚᱜᱽ ᱯᱟᱨᱜᱟᱱᱟ, ᱯᱤᱲ ᱜᱚᱰᱮᱛ ᱟᱨ ᱥᱩᱛᱨᱮᱛ ᱟᱨ ᱯᱟᱨᱟᱱᱤᱠ, ᱱᱩᱠᱩ ᱠᱚ ᱦᱚᱦᱚ ᱞᱮᱱ ᱛᱟᱦᱮᱸᱫᱼᱟ᱾ ᱟᱨ ᱱᱩᱠᱩ ᱛᱮᱦᱮᱧ ᱫᱚ ᱢᱟᱹᱡᱷᱤ ᱠᱚᱫᱚ ᱱᱟᱦᱟᱜ ᱟᱠᱚ ᱯᱨᱚᱛᱮᱠ ᱯᱤᱲ ᱨᱮ ᱪᱟᱞᱟᱣ ᱠᱟᱛᱮ ᱠᱚ ᱞᱟᱹᱭ ᱟᱠᱚᱣᱟ᱾ ᱟᱨ ᱛᱮᱦᱮᱧ ᱱᱚᱣᱟ ᱡᱮ ᱴᱷᱟᱹᱣᱠᱟᱹᱭᱮᱱᱟ, ᱡᱟᱦᱟᱸ ᱛᱤᱱᱟᱹᱜ ᱱᱚᱣᱟ ᱯᱤᱲ ᱨᱮ ᱟᱹᱛᱩ ᱢᱮᱱᱟᱜᱼᱟ, ᱡᱚᱛᱚ ᱟᱹᱛᱩ ᱨᱮ ᱚᱞ ᱤᱛᱩᱱ ᱟᱥᱲᱟ ᱵᱮᱨᱮᱫᱚᱜᱼᱟ ᱱᱚᱣᱟ ᱵᱤᱳ ᱟᱥᱮᱠᱟ ᱯᱟᱦᱴᱟ ᱠᱷᱚᱱ᱾ ᱟᱨ ᱟᱜᱟᱢᱤ ᱫᱤᱱ ᱨᱮ ᱥᱟᱱᱟᱢ ᱢᱟᱹᱡᱷᱤ ᱯᱟᱨᱜᱟᱱᱟ ᱠᱚ ᱟᱨ ᱡᱚᱜᱽ ᱢᱟᱹᱡᱷᱤ ᱜᱚᱰᱮᱛ ᱠᱚ ᱟᱵᱚᱣᱟᱜ ᱟᱲᱟᱝ ᱛᱮᱠᱚ ᱪᱮᱫᱚᱜᱼᱟ ᱢᱮᱱᱛᱮ ᱱᱚᱣᱟ ᱡᱚᱛᱚ ᱦᱚᱲ ᱴᱷᱮᱱ ᱱᱚᱣᱟ ᱢᱮᱱ ᱮᱱᱟ ᱟᱨ ᱡᱚᱛᱚ ᱱᱚᱣᱟ ᱦᱚᱸ ᱠᱚ ᱦᱮᱸ ᱥᱤᱠᱟᱹᱨ ᱮᱱᱟ᱾ ᱜᱚᱢᱠᱮ, ᱟᱹᱰᱤ ᱟᱹᱰᱤ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱵᱚ ᱫᱚ ᱦᱟᱸᱜ, ᱟᱹᱞᱤᱧᱟᱜ ᱧᱩᱛᱩᱢ ᱫᱚ ᱥᱭᱟᱢ ᱥᱩᱱᱫᱚᱨ ᱥᱚᱨᱮᱱ, ᱴᱚᱢᱠᱟ ᱯᱤᱲ ᱯᱟᱨᱜᱟᱱᱟ ᱠᱟᱱᱟᱞᱤᱧ᱾ ᱛᱚ, ᱟᱹᱛᱩ ᱫᱚ ᱱᱟᱦᱟᱜ ᱵᱟᱦᱟᱜᱟᱲ᱾ ᱛᱚ, ᱪᱮᱫ ᱠᱚ ᱚᱱᱠᱟ ᱜᱟᱯᱟᱞᱢᱟᱨᱟᱣ ᱦᱩᱭᱱᱟ ᱱᱚᱰᱮ? ᱱᱚᱰᱮ ᱡᱚ ᱚᱱᱟ ᱠᱷᱤᱲᱤᱭᱟᱹ ᱴᱩᱯᱩ ᱟᱹᱛᱩ ᱨᱮ ᱱᱚᱰᱮ ᱡᱚ ᱜᱟᱯᱟᱞᱢᱟᱨᱟᱣ ᱠᱚ ᱦᱚᱦᱚ ᱞᱮᱜᱼᱟ ᱵᱤᱭᱳ ᱟᱥᱮᱠᱟ ᱟᱵᱚ ᱟᱱᱫᱚᱯᱩᱨ ᱡᱳᱱ ᱯᱟᱥᱴᱟ ᱥᱮᱫ ᱠᱷᱚᱱᱟᱜ᱾ ᱱᱚᱰᱮ ᱫᱚ ᱟᱵᱚ ᱥᱟᱶᱛᱟ ᱥᱮᱪᱮᱫ, ᱞᱟᱠᱪᱟᱨ ᱟᱨ ᱯᱤᱲ ᱠᱚᱨᱮᱱᱟᱜ ᱠᱟᱹᱢᱤᱦᱚᱨᱟ ᱪᱮᱫ ᱞᱮᱠᱟᱛᱮ ᱩᱥᱟᱹᱨᱟ ᱥᱟᱺᱦᱤᱡ ᱪᱟᱹᱞᱩᱜᱼᱟ, ᱚᱱᱟ ᱠᱚ ᱤᱫᱤ ᱠᱟᱛᱮ ᱱᱟᱦᱟᱜ ᱛᱮᱦᱮᱧ ᱫᱚ ᱜᱟᱯᱟᱞᱢᱟᱨᱟᱣ ᱦᱩᱭᱩᱜ ᱠᱟᱱᱟ᱾ ᱜᱚᱢᱠᱮ, ᱟᱹᱵᱤᱱᱟᱜ ᱯᱤᱲ ᱨᱮᱫᱚ ᱛᱤᱱᱟᱹᱜ ᱴᱤ ᱟᱹᱛᱩ ᱢᱮᱱᱟᱜᱼᱟ, ᱴᱚᱞᱟ ᱢᱮᱱᱟᱜᱼᱟ? ᱟᱹᱞᱤᱧ ᱱᱟᱦᱟᱜ ᱴᱚᱢᱠᱟ ᱯᱤᱲ ᱫᱚ ᱱᱤᱛᱚᱜ ᱢᱩᱦᱩᱨᱛᱮ 35 ᱴᱤ ᱟᱹᱛᱩ ᱢᱮᱱᱟᱜᱼᱟ᱾ ᱛᱚ ᱟᱹᱞᱤᱧ ᱫᱚ ᱱᱟᱦᱟᱜ ᱟᱫᱷᱟ ᱫᱚ ᱠᱮᱣᱡᱷᱚᱨ, ᱟᱫᱷᱟ ᱫᱚ ᱡᱟᱡᱽᱯᱩᱨ, ᱚᱱᱠᱟ ᱢᱮᱥᱟᱢᱤᱥᱤ ᱢᱮᱱᱟᱜᱼᱟ ᱟᱹᱞᱤᱧᱟᱜ ᱯᱤᱲ ᱨᱮᱫᱚ᱾ ᱟᱹᱵᱤᱱᱟᱜ ᱯᱤᱲ ᱨᱮ ᱪᱮᱫ ᱞᱮᱠᱟ ᱟᱵᱚ ᱥᱚᱢᱟᱡᱽ ᱨᱮᱱᱟᱜ ᱠᱟᱹᱢᱤ ᱦᱚᱨᱟ ᱠᱚ ᱪᱮᱫ ᱞᱮᱠᱟ ᱵᱟᱝ, ᱟᱵᱚ ᱥᱚᱢᱟᱡᱽ ᱨᱮᱱᱟᱜ ᱩᱭᱦᱟᱹᱨ ᱟᱠᱟᱜᱼᱟ ᱢᱟᱲᱟᱝ ᱥᱮᱫ? ᱟᱹᱰᱤ ᱱᱟᱯᱟᱭ ᱜᱮ ᱩᱭᱦᱟᱹᱨ ᱟᱠᱟᱱᱟ᱾ ᱟᱫᱚ ᱱᱤᱛᱚᱜ ᱱᱚᱝᱠᱟ ᱦᱚᱸ ᱩᱭᱦᱟᱹᱨ ᱟᱠᱟᱱᱟ, ᱱᱚᱣᱟ ᱟᱵᱚ ᱥᱮᱪᱮᱫ ᱪᱮᱛᱟᱱ ᱨᱮ, ᱪᱤᱠᱤ ᱪᱮᱛᱟᱱ ᱨᱮ ᱟᱹᱛᱩ ᱨᱮᱱ, ᱡᱚᱛᱚ ᱟᱹᱛᱩ ᱨᱮᱱ ᱢᱟᱹᱡᱷᱤ ᱟᱨ ᱱᱟᱭᱠᱮ, ᱢᱟᱹᱡᱷᱤ ᱟᱨ ᱢᱟᱹᱡᱷᱤ ᱮᱨᱟ, ᱱᱟᱭᱠᱮ ᱟᱨ ᱱᱟᱭᱠᱮ ᱮᱨᱟ ᱫᱚ ᱱᱟᱦᱟᱜ ᱱᱤᱭᱟᱹ ᱫᱷᱟᱣ ᱥᱤᱛᱩᱝ ᱠᱷᱮᱯ ᱵᱤᱱᱤᱰ ᱠᱚᱨᱮ ᱫᱚ ᱱᱟᱦᱟᱜ ᱯᱷᱨᱤ ᱚᱯᱷ ᱠᱚᱥᱴ, ᱵᱤᱱᱟᱹ ᱯᱩᱭᱥᱟᱹ ᱛᱮ ᱱᱟᱦᱟᱜ ᱵᱚ ᱯᱷᱚᱨᱢ ᱯᱷᱤᱞᱟᱯ ᱦᱚᱪᱚ ᱠᱟᱛᱮ ᱵᱤᱱᱤᱰ ᱵᱚ ᱮᱢ ᱦᱚᱪᱚ ᱠᱚᱣᱟ ᱟᱵᱚ ᱪᱤᱠᱤ ᱛᱮ᱾ ᱥᱟᱶᱛᱮ ᱴᱚᱞᱟ ᱠᱚᱨᱮ ᱦᱚᱸ ᱱᱟᱦᱟᱜ ᱠᱚ ᱮᱢ ᱦᱚᱪᱚ ᱠᱚᱣᱟ ᱡᱚᱛᱚ ᱟᱹᱛᱩ ᱠᱷᱚᱱ ᱜᱮ᱾ ᱱᱤᱭᱟᱹ ᱫᱷᱟᱣ ᱚᱱᱟ ᱟᱥᱟ ᱫᱚᱦᱚ ᱟᱠᱟᱱᱟ᱾ ᱟᱨ ᱚᱱᱟ ᱥᱟᱶᱛᱮ ᱡᱚᱛᱚ ᱢᱟᱹᱡᱷᱤ ᱠᱚ, ᱱᱟᱭᱠᱮ ᱠᱚ ᱟᱨ ᱵᱟᱝ ᱢᱚᱬᱮ ᱦᱚᱲ ᱠᱚ ᱟᱠᱚᱣᱟᱜ ᱠᱟᱹᱢᱤ ᱪᱮᱫ, ᱚᱱᱟ ᱞᱟᱹᱜᱤᱫ ᱛᱮ ᱱᱟᱦᱟᱜ ᱟᱹᱛᱩ ᱟᱹᱛᱩ ᱢᱤᱥᱚᱱ ᱵᱚ ᱮᱦᱚᱵᱮᱜᱼᱟ, ᱟᱠᱚᱣᱟᱜ ᱠᱟᱹᱢᱤ ᱦᱚᱨᱟ ᱪᱮᱫ, ᱚᱱᱟ ᱵᱚ ᱞᱟᱹᱭ ᱟᱠᱚᱣᱟ᱾ ᱟᱨ ᱥᱟᱶᱛᱮ ᱱᱟᱦᱟᱜ ᱟᱵᱚ ᱱᱟᱦᱟᱜ ᱱᱤᱛᱚᱜ ᱵᱚ ᱤᱭᱟᱹ ᱠᱮᱫ ᱫᱚ, ᱚᱱᱟ ᱨᱮᱡᱤᱥᱴᱟᱨ ᱠᱟᱛᱷᱟ ᱠᱚ ᱟᱹᱛᱩ ᱨᱮ ᱚᱞ ᱛᱚᱞ ᱠᱟᱛᱮ ᱛᱟᱦᱮᱱ ᱢᱟ᱾ ᱡᱟᱦᱟᱸ ᱵᱚ ᱠᱚᱨᱟᱣᱮᱜᱼᱟ, ᱡᱟᱦᱟᱸ ᱵᱚ ᱠᱟᱹᱢᱤ ᱠᱟᱱᱟ, ᱟᱪᱟᱨ ᱵᱤᱪᱟᱹᱨ ᱦᱳ, ᱜᱩᱡᱩᱜ ᱵᱩᱨᱩᱜ ᱦᱳ, ᱵᱟᱯᱞᱟ ᱵᱷᱟᱸᱰᱟᱱ ᱡᱟᱦᱟᱱᱟᱜ ᱜᱮ ᱦᱩᱭᱩᱜ ᱠᱟᱱᱟ, ᱚᱱᱟ ᱫᱚ ᱚᱞ ᱛᱚᱞ ᱠᱟᱛᱮ ᱜᱮᱵᱚ ᱨᱮᱠᱚᱨᱰ ᱠᱟᱛᱮ ᱵᱚ ᱫᱚᱦᱚᱭᱟ᱾ ᱱᱚᱣᱟ ᱠᱚ ᱱᱟᱦᱟᱜ ᱟᱵᱚᱣᱟᱜ ᱤᱭᱟᱹ ᱨᱮ ᱢᱮᱱᱟᱜᱼᱟ, ᱟᱜᱟᱢᱤ ᱠᱟᱹᱢᱤ ᱨᱮ ᱦᱟᱸᱜ᱾ ᱟᱹᱰᱤ ᱟᱹᱰᱤ ᱥᱟᱨᱦᱟᱣ᱾ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱱᱚᱣᱟ, ᱤᱧᱟᱹᱜ ᱧᱩᱛᱩᱢ ᱦᱩᱭᱩᱜ ᱠᱟᱱᱟ ᱫᱟᱥᱨᱚᱛᱷᱤ ᱥᱚᱨᱮᱱ᱾ ᱤᱧ ᱨᱮᱢᱟᱲ ᱯᱤᱲ ᱯᱟᱨᱜᱟᱱᱟ ᱵᱟᱵᱟ ᱠᱟᱹᱱᱟᱹᱧ᱾ ᱛᱚ ᱱᱚᱰᱮ ᱠᱷᱤᱲᱤᱭᱟᱹ ᱴᱩᱯᱩ ᱨᱮ ᱪᱮᱫ ᱜᱟᱞᱢᱟᱨᱟᱣ ᱚᱱᱠᱟ ᱫᱚᱦᱚ ᱦᱩᱭ ᱞᱮᱱ ᱠᱷᱤᱲᱤᱭᱟᱹ ᱴᱩᱯᱩ ᱨᱮ ᱵᱤᱭᱳ ᱟᱥᱮᱠᱟ ᱯᱟᱦᱴᱟ ᱠᱷᱚᱱᱟᱜ ᱠᱚ ᱜᱟᱞᱢᱟᱨᱟᱣ ᱜᱟᱞᱚᱪ ᱠᱚ ᱫᱚᱦᱚ ᱞᱮᱫ ᱛᱟᱦᱮᱸᱫ, ᱡᱮ ᱱᱚᱣᱟ ᱜᱟᱞᱚᱪ ᱨᱮᱱᱟᱜ ᱠᱟᱛᱷᱟ ᱦᱩᱭᱩᱜ ᱠᱟᱱᱟ, ᱟᱵᱚ ᱯᱤᱲ ᱨᱮ ᱪᱮᱫ ᱠᱚ ᱠᱟᱹᱢᱤ ᱦᱩᱭᱩᱜ ᱨᱮᱱᱟᱜ ᱠᱟᱛᱷᱟ, ᱚᱱᱟ ᱵᱤᱥᱚᱭ ᱨᱮᱞᱮ ᱟᱞᱳᱪᱚᱱᱟ ᱠᱮᱜᱼᱟ᱾ ᱢᱤᱫ ᱡᱟᱠᱷᱮᱛ ᱢᱤᱫᱴᱟᱝ ᱠᱷᱚᱫ ᱨᱮ ᱱᱚᱣᱟ ᱞᱮ ᱟᱞᱳᱪᱚᱱᱟ ᱠᱮᱜᱼᱟ ᱡᱮ ᱟᱵᱚ ᱚᱞ ᱪᱤᱠᱤ ᱛᱮ ᱪᱤᱠᱤ ᱵᱚᱱ ᱯᱟᱥᱱᱟᱣᱟ ᱟᱨ ᱟᱹᱛᱩ ᱟᱹᱛᱩ ᱪᱮᱫ ᱞᱮᱠᱟ ᱨᱮᱵᱚ ᱚᱞ ᱯᱟᱲᱦᱟᱣ ᱦᱚᱪᱚ ᱠᱚᱣᱟ, ᱚᱱᱟ ᱱᱤᱥᱯᱚᱛᱤ ᱞᱮ ᱤᱫᱤ ᱟᱠᱟᱜᱼᱟ᱾ ᱛᱟᱨᱯᱚᱨᱮ ᱚᱱᱟ ᱪᱮᱫ ᱞᱮᱠᱟᱨᱮ ᱢᱟᱲᱟᱝ ᱥᱮᱫ ᱰᱟᱦᱟᱨ ᱪᱟᱞᱟᱜᱼᱟ, ᱚᱱᱟ ᱞᱮ ᱯᱟᱱᱛᱮᱭᱮᱫᱼᱟ᱾ ᱜᱚᱢᱠᱮ, ᱟᱹᱵᱤᱱᱟᱜ ᱯᱤᱲ ᱫᱚ ᱛᱤᱱᱟᱹᱜ ᱴᱤ ᱟᱹᱛᱩ ᱢᱮᱱᱟᱜᱼᱟ ᱚᱱᱠᱟ? ᱟᱹᱛᱩ ᱨᱮ ᱢᱟᱹᱡᱷᱤ ᱛᱤᱱᱟᱹᱜ ᱢᱮᱱᱟᱜ ᱠᱚᱣᱟ? 32ᱴᱤ, 32ᱴᱤ ᱠᱷᱚᱱᱟᱜ ᱫᱚ ᱢᱤᱫᱴᱟᱝ ᱟᱹᱛᱩ ᱫᱚ ᱚᱸᱰᱮ ᱫᱚ ᱢᱟᱹᱡᱷᱤ ᱦᱚᱸ ᱵᱟᱹᱱᱩᱜ ᱠᱚᱣᱟ, ᱧᱤᱨ ᱵᱟᱹᱜᱤ ᱫᱷᱟᱨᱟ ᱟᱠᱟᱣᱟᱫᱟ ᱠᱚ, ᱢᱟᱛᱨᱚ ᱢᱤᱫ ᱚᱲᱟᱜ ᱢᱮᱱᱟᱜ ᱠᱚᱣᱟ᱾ ᱚᱱᱟ ᱤᱫᱤ ᱠᱟᱛᱮ ᱱᱤᱛᱚᱝ ᱫᱚ 31ᱴᱤ ᱴᱚᱞᱟ ᱢᱮᱱᱟᱜᱼᱟ, 31ᱴᱤ ᱟᱹᱛᱩ ᱢᱮᱱᱟᱜᱼᱟ᱾ ᱟᱵᱚ ᱥᱚᱢᱟᱡᱽ ᱨᱮ ᱟᱹᱰᱤᱜᱟᱱ ᱠᱚ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱥᱟᱨᱱᱟ ᱫᱷᱚᱨᱚᱢ ᱵᱟᱝ ᱠᱟᱛᱮ ᱦᱤᱱᱫᱩ ᱫᱷᱚᱨᱚᱢ ᱥᱮᱫ ᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ, ᱚᱱᱟ ᱨᱮᱱᱟᱜ ᱪᱮᱫ ᱵᱤᱱ ᱞᱟᱹᱭᱟ? ᱦᱤᱱᱫᱩ ᱫᱷᱚᱨᱚᱢ ᱢᱟ ᱚᱱᱠᱟ ᱢᱟ ᱱᱟᱦᱟᱜ ᱟᱵᱚ ᱢᱟ ᱦᱤᱱᱫᱩ ᱫᱷᱚᱨᱚᱢ ᱛᱟᱞᱟ ᱨᱮᱜᱮ ᱢᱮᱱᱟᱜ ᱵᱚᱱᱟ, ᱠᱤᱱᱛᱩ ᱱᱤᱛᱚᱝ ᱫᱚ ᱦᱩᱭᱩᱜ ᱠᱟᱱᱟ ᱟᱵᱚ ᱫᱚ ᱥᱟᱨᱱᱟ ᱫᱷᱚᱨᱚᱢ ᱠᱳᱰ ᱟᱹᱣᱨᱤ ᱧᱟᱢ ᱨᱮᱦᱚᱸ ᱜᱮ ᱥᱟᱨᱱᱟ ᱫᱷᱚᱨᱚᱢ ᱨᱮᱜᱮ ᱵᱚ ᱚᱞᱮᱜᱼᱟ᱾ ᱛᱚᱵᱮ ᱠᱤᱪᱷᱤ ᱦᱚᱲ ᱫᱚ ᱵᱮᱵᱟᱹᱲᱤᱡ ᱨᱟᱥᱛᱟ ᱤᱫᱤ ᱠᱟᱛᱮ ᱠᱷᱨᱤᱥᱴᱤᱭᱟᱱ ᱫᱷᱚᱨᱚᱢ ᱠᱚ ᱪᱟᱞᱟᱜ ᱠᱟᱱᱟ᱾ ᱟᱞᱮ ᱩᱫᱽᱭᱚᱢ ᱤᱫᱤ ᱠᱟᱛᱮ ᱚᱱᱟ ᱞᱮ ᱠᱩᱨᱩᱢᱩᱴᱩ ᱞᱮ ᱪᱮᱥᱴᱟ ᱟᱠᱟᱫ ᱜᱮᱭᱟ, ᱪᱮᱫ ᱪᱮᱠᱟ ᱯᱮ ᱪᱟᱞᱟᱜ ᱠᱟᱱᱟ, ᱦᱤᱡᱩᱜ ᱯᱮ᱾ ᱠᱤᱪᱷᱤ ᱦᱚᱲ ᱫᱚᱞᱮ ᱢᱟᱱᱮ ᱞᱮ ᱟᱹᱜᱩ ᱨᱩᱣᱟᱹᱲ ᱟᱠᱟᱫ ᱠᱚᱣᱟ᱾ ᱟᱹᱜᱩ ᱨᱩᱣᱟᱹᱲ ᱠᱟᱛᱮ ᱮᱱᱠᱷᱟᱱ ᱫᱚ ᱟᱨ ᱠᱤᱪᱷᱤ ᱦᱚᱲ ᱫᱚᱠᱚ ᱛᱟᱦᱮᱸ ᱟᱠᱟᱱ ᱜᱮᱭᱟ, ᱩᱱᱠᱩ ᱵᱟᱠᱷᱨᱟ ᱚᱱᱟ ᱦᱚᱸ ᱯᱚᱫᱚᱠᱷᱮᱯ ᱪᱮᱫ ᱞᱮᱠᱟᱨᱮ ᱩᱱᱠᱩ ᱟᱵᱚ ᱫᱷᱚᱨᱚᱢ ᱛᱮᱠᱚ ᱦᱤᱡᱩᱜᱼᱟ, ᱚᱱᱟ ᱪᱮᱛᱟᱱ ᱨᱮ ᱟᱞᱮ ᱥᱟᱡᱽ ᱥᱟᱯᱲᱟᱣ ᱢᱮᱱᱟᱜ ᱞᱮᱭᱟ᱾ ᱮᱱᱛᱮ ᱨᱮᱦᱚᱸ ᱩᱱᱠᱩ ᱫᱚ ᱠᱤᱪᱷᱤ ᱠᱤᱪᱷᱤ ᱦᱚᱲ ᱫᱚ ᱵᱟᱠᱚ ᱛᱟᱦᱮᱱ ᱠᱟᱱᱟ᱾ ᱚᱱᱟ ᱵᱷᱤᱛᱨᱤ ᱨᱮ ᱚᱨᱜᱟᱱᱟᱭᱡᱮᱥᱚᱱ ᱨᱟᱹᱯᱩᱫ ᱵᱟᱠᱷᱨᱟ ᱛᱮ ᱟᱨ ᱮᱴᱟᱜ ᱦᱚᱲ ᱠᱚᱦᱚᱸ ᱚᱱᱟ ᱵᱷᱤᱛᱨᱤ ᱨᱮ ᱠᱤᱪᱷᱤ ᱵᱮᱡᱳᱲ ᱠᱷᱟᱯᱚ ᱠᱚ ᱮᱢᱮᱜᱼᱟ᱾ ᱥᱟᱞᱠᱷᱟᱱ ᱢᱩᱨᱢᱩ ᱢᱟ ᱢᱮᱱᱮᱫ ᱫᱚ ᱦᱟᱺᱰᱤ ᱵᱟᱵᱚᱱ ᱵᱚᱸᱜᱟᱭᱟ, ᱚᱱᱟ ᱨᱮᱱᱟᱜ ᱪᱮᱫ ᱵᱤᱱ ᱞᱟᱹᱭᱟ? ᱥᱟᱞᱠᱷᱟᱱ ᱢᱩᱨᱢᱩ ᱛᱤᱠᱤᱱ ᱦᱟᱺᱰᱤ ᱵᱟᱝ ᱵᱚᱸᱜᱟ ᱨᱮᱱᱟᱜ ᱠᱟᱛᱷᱟ ᱫᱚ ᱟᱹᱞᱤᱧ ᱫᱚ ᱱᱚᱣᱟ ᱞᱤᱧ ᱢᱮᱱᱟ, ᱦᱟᱺᱰᱤ ᱫᱚ ᱥᱚᱢᱯᱩᱨᱱᱚ ᱫᱚ ᱵᱟᱵᱚ ᱵᱚᱸᱫᱟ, ᱡᱮᱦᱮᱛᱩ ᱟᱹᱜᱤᱞ ᱨᱤᱱ ᱦᱟᱯᱲᱟᱢ ᱠᱚ ᱱᱚᱣᱟ ᱵᱚᱱ ᱫᱩᱞ ᱪᱚᱰᱚᱨ ᱟᱠᱟᱫ ᱠᱚᱣᱟ᱾ ᱠᱤᱱᱛᱩ ᱥᱟᱞᱠᱷᱟᱱ ᱢᱩᱨᱢᱩᱣᱟᱜ ᱠᱟᱛᱷᱟ ᱤᱱᱟᱹᱜ ᱞᱤᱧ ᱢᱮᱱᱟ ᱡᱮ ᱦᱟᱺᱰᱤ ᱫᱚ ᱵᱚᱱᱫ ᱫᱚ ᱵᱟᱝ ᱨᱮᱦᱚᱸ ᱥᱮ ᱦᱟᱺᱰᱤ ᱫᱚ ᱠᱚᱢ ᱫᱚ ᱞᱟᱹᱠᱛᱤᱜ ᱠᱟᱱ ᱜᱮᱭᱟ᱾ ᱠᱚᱢ ᱞᱮᱠᱷᱟᱱ ᱫᱚ ᱥᱚᱢᱟᱡᱽ ᱢᱟᱲᱟᱝ ᱥᱮᱫ ᱞᱮ ᱞᱟᱦᱟᱭᱟ ᱟᱨ ᱴᱷᱤᱠ ᱠᱟᱹᱢᱤ ᱦᱚᱨᱟ ᱛᱮ ᱪᱟᱞᱟᱜᱼᱟᱭ᱾ ᱟᱨ ᱡᱩᱫᱤ ᱦᱟᱺᱰᱤ ᱯᱟᱹᱨᱣᱟᱹ ᱚᱱᱠᱟ ᱜᱮ ᱵᱚ ᱧᱩᱭᱟ, ᱮᱱᱠᱷᱟᱱ ᱥᱚᱢᱟᱡᱽ ᱫᱚ ᱯᱩᱨᱟᱹ ᱞᱟᱛᱟᱨ ᱥᱮᱫ ᱜᱮ ᱪᱟᱞᱟᱜᱼᱟ᱾ ᱟᱵᱚ ᱥᱟᱨᱱᱟ ᱫᱷᱚᱨᱚᱢ ᱠᱳᱰ ᱤᱫᱤᱭᱟᱛᱮ ᱥᱚᱨᱠᱟᱨ ᱴᱷᱮᱱ ᱚᱱᱠᱟ ᱫᱟᱹᱵᱤ ᱵᱤᱱ ᱫᱚᱦᱚ ᱟᱠᱟᱫᱼᱟ ᱪᱮ ᱵᱟᱝᱟ? ᱦᱚᱸ, ᱥᱟᱨᱱᱟ ᱫᱷᱚᱨᱚᱢ ᱠᱳᱰ